ᱦᱚᱲᱮ, ᱵᱟᱹᱵᱩᱭ ᱫᱟᱬᱟᱱ ᱠᱟᱱᱟ, ᱞᱟᱹᱭ ᱢᱮ ᱦᱳᱭ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱫᱤᱱ ᱵᱮᱲᱟ ᱨᱮ᱾ ᱛᱮᱦᱮᱧᱟᱜ ᱵᱷᱤᱰᱤᱭᱳ ᱵᱟᱵᱚ ᱠᱩᱥᱤᱭᱟᱜ ᱨᱮᱦᱚᱸ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱟᱨ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱯᱨᱮᱥᱟ᱾ ᱟᱨ ᱪᱮᱫ ᱠᱷᱚᱱᱟᱜ ᱡᱩᱫᱤ ᱧᱮᱞ ᱥᱟᱱᱟ ᱵᱚᱱᱟ, ᱮᱱᱠᱷᱟᱱ ᱫᱚ ᱢᱟᱲᱟᱝ ᱥᱮᱫ ᱵᱚ ᱪᱟᱞᱟᱜᱼᱟ᱾ ᱫᱮᱞᱟ ᱵᱚ᱾ ᱚᱱᱟ ᱯᱚᱨᱤᱠᱠᱷᱟ ᱠᱚ ᱚᱞ ᱦᱩᱭ ᱠᱟᱛᱮ ᱪᱮᱫ ᱱᱟᱜ ᱮᱢ ᱚᱞᱟ? ᱯᱚᱨᱤᱠᱠᱷᱟ ᱚᱞ ᱦᱩᱭ ᱠᱟᱛᱮ ᱫᱚ ABCD ᱤᱧ ᱚᱞᱟ᱾ ᱚᱱᱟ ABCD ᱠᱚ ᱚᱞ ᱢᱮ, ᱟᱨ ᱚᱱᱟ ᱡᱟᱦᱟᱸ ᱛᱤᱱᱟᱹᱜ ᱵᱚᱦᱤ ᱨᱮᱱᱟᱜ ᱢᱮᱱᱟᱜᱼᱟ, ᱚᱱᱟ ᱠᱚ ᱚᱞ ᱢᱮ, ᱦᱳᱭ᱾ ᱚᱱᱟ ᱠᱚ ᱚᱞ ᱪᱮᱫᱚᱜ ᱢᱮ, ᱞᱚᱜᱚᱱ ᱞᱚᱜᱚᱱ ᱪᱮᱫ ᱞᱮᱠᱟᱢ ᱚᱞᱟ, ᱚᱱᱟ ᱠᱚ ᱪᱮᱫᱚᱜ ᱢᱮ, ᱦᱮᱸ? ᱦᱚᱸ᱾ ᱚᱱᱟ ᱯᱚᱨᱤᱠᱠᱷᱟ ᱠᱷᱚᱱᱟᱜ ᱛᱟᱯᱮ ᱥᱮᱴᱮᱨᱚᱜᱼᱟ, ᱟᱨ ᱵᱟᱝᱠᱷᱟᱱ ᱯᱚᱨᱤᱠᱠᱷᱟ ᱨᱮᱦᱚᱸ ᱵᱟᱢ ᱚᱞ ᱫᱟᱲᱮᱭᱟᱜᱼᱟ ᱱᱟᱦᱟᱜ᱾ ᱯᱚᱨᱤᱠᱠᱷᱟ ᱛᱟᱦᱞᱮ ᱥᱮᱴᱮᱨ ᱦᱩᱭᱩᱜ ᱠᱟᱱᱟ᱾ ᱚᱱᱟ ᱜᱮᱛᱚ, ᱚᱱᱟ ᱜᱤᱧ ᱢᱮᱛᱟᱢ ᱠᱟᱱ᱾ ᱱᱚᱝᱠᱟ ᱢᱤᱫ ᱵᱮᱲᱟ ᱜᱤᱫᱽᱨᱟᱹ ᱠᱚᱦᱚᱸ ᱜᱟᱭᱤᱰ ᱵᱟᱲᱟ ᱧᱚᱜ ᱦᱩᱭᱩᱜ ᱠᱟᱱᱟ, ᱟᱨ ᱱᱩᱠᱩ ᱜᱤᱫᱽᱨᱟᱹ ᱠᱚᱦᱚᱸ ᱱᱟᱦᱟᱜ ᱵᱟᱢ ᱜᱟᱭᱤᱰ ᱞᱮᱠᱚ ᱠᱷᱟᱱ ᱢᱟ ᱱᱟᱦᱟᱜ ᱚᱞ ᱦᱚᱸ ᱱᱟᱦᱟᱜ ᱵᱟᱠᱚ ᱚᱞᱚᱜᱼᱟ᱾ ᱟᱫᱚ ᱱᱚᱜᱼᱚ ᱱᱚᱝᱠᱟ ᱢᱤᱫ ᱵᱮᱲᱟ ᱫᱚ ᱞᱟᱹᱭ ᱦᱩᱭᱩᱜ ᱠᱟᱱᱟ, ᱟᱨ ᱢᱤᱫ ᱵᱮᱲᱟ ᱫᱚ ᱡᱟᱦᱟᱱᱟᱜ ᱠᱚ ᱠᱟᱹᱢᱤ ᱦᱩᱭᱩᱜ ᱠᱟᱱᱟ᱾ ᱟᱹᱰᱤ ᱡᱳᱨ ᱠᱚᱥᱴᱚ ᱠᱟᱱᱟ ᱜᱤᱫᱽᱨᱟᱹ ᱜᱟᱭᱤᱰ ᱦᱚᱸ, ᱢᱩᱥᱠᱤᱞ ᱜᱮ ᱵᱩᱡᱷᱟᱹᱣ ᱪᱟᱵᱟᱜ ᱠᱟᱱᱟ᱾ ᱟᱠᱚ ᱛᱮᱦᱚᱸ ᱵᱟᱠᱚ ᱚᱞᱚᱜᱼᱟ, ᱟᱨ ᱟᱯᱱᱟᱨ ᱡᱩᱫᱤ ᱱᱚᱛᱮᱢ ᱜᱟᱭᱤᱰ ᱠᱚᱣᱟ, ᱚᱲᱟᱜ ᱨᱮ ᱪᱮᱫ ᱦᱚᱸ ᱵᱟᱢ ᱠᱟᱹᱢᱤ ᱫᱟᱲᱮᱭᱟᱜᱼᱟ᱾ ᱟᱫᱚ ᱱᱚᱝᱠᱟ ᱥᱚᱢᱚᱭ ᱥᱚᱢᱚᱭ ᱨᱮ ᱜᱟᱭᱤᱰ ᱵᱟᱲᱟ ᱦᱩᱭᱩᱜ ᱠᱟᱱᱟ, ᱛᱤᱱ ᱡᱚᱦᱚᱜ ᱠᱚ ᱥᱚᱢᱚᱭ ᱠᱚ ᱛᱟᱦᱮᱱ ᱠᱟᱱ ᱠᱷᱟᱱ, ᱟᱨ ᱚᱲᱟᱜ ᱠᱚᱨᱮ ᱛᱤᱱ ᱡᱚᱦᱚᱜ ᱱᱟᱦᱟᱜ ᱛᱟᱦᱮᱱ ᱠᱟᱱᱟ, ᱩᱱ ᱡᱚᱦᱚᱜ ᱠᱷᱚᱱᱟᱜ ᱜᱟᱭᱤᱰ ᱵᱟᱲᱟ ᱦᱩᱭᱩᱜ ᱠᱟᱱᱟ, ᱩᱱ ᱡᱚᱦᱚᱜ ᱠᱚ ᱞᱟᱹᱭ ᱵᱟᱲᱟ ᱦᱩᱭᱩᱜ ᱠᱟᱱᱟ, ᱟᱨ ᱮᱴᱟᱜ ᱥᱚᱢᱚᱭ ᱠᱚᱨᱮ ᱫᱚ ᱱᱟᱦᱟᱜ ᱠᱟᱹᱢᱤ ᱵᱟᱲᱟ ᱪᱟᱞᱟᱣ ᱦᱩᱭᱩᱜ ᱠᱟᱱᱟ᱾ ᱟᱞᱚᱢ ᱫᱟᱬᱟᱱ ᱛᱟᱵᱚ ᱦᱳᱭ᱾ ᱦᱚᱲᱮ, ᱵᱟᱹᱵᱩᱭ ᱫᱟᱬᱟᱱ ᱠᱟᱱᱟ, ᱞᱟᱹᱭ ᱢᱮ ᱦᱳᱭ᱾ ᱫᱟᱜ ᱪᱮᱫᱠᱟ ᱧᱮᱞᱚᱜ ᱠᱟᱱᱟ? ᱱᱚᱣᱟ ᱢᱚᱨᱢᱚᱨᱟᱱ ᱫᱟᱜ ᱡᱚᱛᱚ ᱵᱟᱝ᱾ ᱱᱤᱛᱚᱜ ᱫᱚ ᱱᱟᱦᱟᱜ ᱵᱩᱨᱩ ᱥᱮᱫ ᱱᱟᱦᱟᱜ ᱞᱤᱧ ᱦᱮᱡ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱛᱟᱹᱞᱤᱧ ᱜᱚᱜ ᱵᱟᱲᱟ ᱟᱠᱟᱫᱼᱟ ᱱᱟᱦᱟᱜ᱾ ᱴᱷᱮᱸᱜᱟ ᱞᱮᱠᱟ ᱧᱮᱞᱚᱜ ᱠᱟᱱᱟ᱾ ᱚᱱᱟ ᱫᱚ ᱱᱟᱦᱟᱜ ᱪᱮᱫ ᱠᱟᱱᱟ, ᱚᱱᱟ ᱱᱟᱦᱟᱜ ᱯᱮ ᱴᱷᱤᱠᱟᱹ ᱫᱟᱲᱮᱭᱟᱜ ᱠᱟᱱᱟ᱾ ᱵᱩᱨᱩ ᱫᱷᱟᱨᱮ ᱥᱮᱫ ᱦᱮᱡ ᱠᱚᱜᱼᱟ ᱢᱟᱱᱮ ᱱᱟᱦᱟᱜ ᱱᱤᱦᱟᱹᱛ ᱯᱮ ᱵᱟᱲᱟᱭ ᱫᱟᱲᱮᱭᱟᱜ ᱠᱟᱱ ᱜᱮᱭᱟ ᱡᱮ ᱵᱟᱝ ᱱᱩᱠᱤᱱ ᱦᱚᱲ ᱚᱠᱟ ᱛᱮᱠᱤᱱ ᱦᱮᱡ ᱟᱠᱟᱱᱟ ᱢᱮᱱᱛᱮ᱾ ᱟᱫᱚ ᱪᱮᱫ ᱪᱤᱠᱟᱹ ᱱᱟᱦᱟᱜ ᱞᱤᱧ ᱦᱮᱡ ᱟᱠᱟᱱᱟ, ᱟᱫᱚ ᱚᱱᱟ ᱱᱟᱦᱟᱜ ᱞᱤᱧ ᱞᱟᱹᱭ ᱟᱯᱮᱭᱟ ᱢᱟᱲᱟᱝ ᱥᱮᱱ᱾ ᱧᱮᱞ ᱤᱫᱤ ᱯᱮ ᱱᱟᱦᱟᱜ ᱱᱚᱝᱠᱟ ᱜᱮ, ᱟᱨ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ᱾ ᱚᱱᱟ ᱫᱚ ᱱᱟᱦᱟᱜ ᱱᱚᱜᱼᱚ ᱱᱟ ᱟᱹᱜᱩ ᱜᱮᱞᱤᱧ ᱦᱮᱡ ᱞᱮᱱ ᱛᱟᱦᱮᱱ᱾ ᱚᱱᱟ ᱫᱚ ᱪᱮᱫ ᱠᱟᱱᱟ? ᱚᱱᱟ ᱫᱚ ᱪᱤᱱᱦᱟᱹᱫ ᱜᱮᱭᱟ ᱛᱚ, ᱵᱟᱹᱧ ᱞᱟᱹᱭᱟ, ᱥᱮᱧ ᱞᱟᱹᱭ ᱧᱚᱜᱟ? ᱞᱟᱹᱭ ᱧᱚᱜ ᱟᱯᱮᱭᱟᱹᱧ ᱛᱟᱵᱚ, ᱚᱱᱟ ᱫᱚ ᱥᱟᱦᱟᱱ ᱠᱟᱱᱟ᱾ ᱥᱟᱦᱟᱱ ᱟᱹᱜᱩ ᱞᱤᱧ ᱦᱮᱡ ᱞᱮᱱ ᱛᱟᱦᱮᱱ, ᱟᱫᱚ ᱚᱱᱟᱜᱮ ᱚᱱᱟ ᱵᱮᱜᱽ ᱨᱮᱫᱚ ᱞᱤᱧ ᱥᱟᱸᱵᱟᱣ ᱞᱮᱫ ᱛᱟᱦᱮᱱ ᱴᱷᱮᱸᱜᱟ ᱞᱮᱠᱟ ᱫᱚ᱾ ᱱᱚᱜᱼᱚ ᱱᱚᱝᱠᱟ ᱱᱟᱦᱟᱜ ᱞᱤᱧ ᱧᱟᱢ ᱡᱚᱴᱟᱣ ᱠᱟᱜᱼᱟ᱾ ᱱᱤᱱᱟᱹᱜ ᱜᱮ ᱛᱮᱦᱮᱧ ᱫᱚ᱾ ᱡᱚᱛᱚᱣᱟᱜ ᱛᱮ ᱨᱮᱸᱜᱮᱡ ᱠᱟᱱ ᱫᱚ᱾ ᱚᱱᱟ ᱯᱚᱨᱤᱵᱟᱨ ᱨᱮ ᱡᱩᱫᱤ ᱦᱚᱲᱮᱢ ᱚᱵᱷᱟᱵᱽ ᱠᱚᱜᱼᱟ, ᱮᱱᱠᱷᱟᱱ ᱪᱮᱫ ᱛᱮᱦᱚᱸ ᱪᱮᱫ ᱵᱟᱝ ᱠᱩᱲᱟᱹᱜᱼᱟ᱾ ᱢᱤᱫ ᱡᱚᱠᱷᱟ ᱫᱚᱛᱚ ᱯᱮᱱᱴ ᱛᱮ ᱥᱟᱴᱟᱜ ᱠᱷᱟᱱ ᱫᱚ ᱢᱤᱫ ᱡᱚᱠᱷᱟ ᱯᱩᱭᱥᱟᱹ ᱛᱮ ᱵᱟᱢ ᱥᱟᱴᱟᱜᱼᱟ, ᱢᱤᱫ ᱡᱚᱠᱷᱟ ᱯᱩᱭᱥᱟᱹ ᱛᱮᱢ ᱥᱟᱴᱟᱜ ᱠᱷᱟᱱ ᱫᱚ ᱢᱤᱫ ᱡᱚᱠᱷᱟ ᱩᱛᱩ ᱵᱩᱞᱩᱝ ᱥᱩᱱᱩᱢ ᱥᱟᱵᱚᱱ ᱛᱮ ᱵᱟᱢ ᱥᱟᱴᱟᱜᱼᱟ᱾ ᱠᱷᱟᱹᱞᱤ ᱪᱮᱫ ᱮᱢ ᱢᱮᱱᱟ, ᱱᱚᱣᱟ ᱫᱷᱟᱹᱨᱛᱤ ᱯᱩᱨᱤ ᱨᱮ ᱢᱟᱹᱱᱢᱤ ᱡᱤᱵᱚᱱ ᱞᱟᱹᱭ ᱜᱮ ᱵᱟᱭ ᱜᱟᱱᱚᱜᱼᱟ᱾ ᱟᱨ ᱱᱤᱱᱟᱹᱜ ᱱᱟᱦᱟᱜ ᱞᱤᱧ ᱧᱟᱢ ᱟᱠᱟᱫᱼᱟ, ᱡᱚᱛᱚ ᱨᱚᱦᱚᱲ ᱥᱟᱦᱟᱱ ᱠᱟᱱᱟ᱾ ᱵᱮᱨᱮᱞᱟᱜ ᱠᱚ ᱫᱤᱠᱩ ᱠᱚᱠᱚ ᱥᱟᱥᱟᱵ ᱠᱟᱱᱟ ᱥᱮ, ᱩᱱᱠᱩ ᱥᱚᱵᱽᱡᱚ ᱵᱟᱦᱤᱱᱤ ᱠᱚ᱾ ᱟᱫᱚ ᱨᱚᱦᱚᱲᱟᱜ ᱜᱮ ᱱᱟᱦᱟᱜ ᱞᱤᱧ ᱧᱟᱢ ᱟᱠᱟᱫᱼᱟ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱱᱟᱦᱟᱜ ᱞᱤᱧ ᱪᱟᱞᱟᱜ ᱠᱟᱱᱟ᱾ ᱚᱲᱟᱜ ᱥᱮᱫ ᱱᱟᱦᱟᱜ ᱞᱤᱧ ᱪᱟᱞᱟᱜᱼᱟ᱾ ᱧᱮᱞ ᱟᱹᱞᱤᱧ ᱱᱟᱦᱟᱜ, ᱡᱩᱫᱤ ᱱᱚᱛᱮ ᱨᱮ ᱩᱢᱩᱜ ᱠᱚ ᱱᱟᱦᱟᱜ ᱜᱟᱱᱚᱜ ᱠᱷᱟᱱ, ᱱᱚᱛᱮ ᱱᱟᱦᱟᱜ ᱞᱤᱧ ᱩᱢ ᱛᱟᱨᱟᱜᱼᱟ, ᱟᱨ ᱵᱟᱝᱠᱷᱟᱱ ᱥᱤᱫᱷᱟᱹ ᱚᱲᱟᱜ ᱞᱤᱧ ᱪᱟᱞᱟᱜᱼᱟ᱾ ᱟᱨ ᱛᱮᱦᱮᱧᱟᱜ ᱫᱚ ᱱᱟᱦᱟᱜ ᱱᱮᱜ ᱱᱤᱝᱠᱟᱹ ᱜᱮ᱾ ᱟᱨ ᱟᱹᱞᱤᱧᱟᱜ ᱵᱷᱤᱰᱤᱭᱳ ᱠᱚ ᱱᱟᱦᱟᱜ ᱯᱮ ᱠᱩᱥᱤᱭᱟᱜ ᱠᱷᱟᱱ ᱫᱚ ᱱᱟᱦᱟᱜ ᱧᱮᱞ ᱵᱟᱲᱟᱭ ᱯᱮ ᱛᱟᱵᱚ, ᱟᱨ ᱤᱱᱟᱹᱜᱤᱧ ᱢᱮᱱᱟ, ᱟᱨ ᱪᱮᱫ ᱤᱧ ᱢᱮᱱᱟ᱾